ᱛᱮᱦᱮᱧ ᱜᱟᱯᱟ ᱫᱚ ᱨᱟᱵᱟᱝ ᱫᱤᱱ ᱛᱚ, ᱥᱚᱸᱜᱮ ᱜᱮ ᱧᱤᱫᱟᱹᱜ ᱠᱟᱱᱟ᱾ ᱡᱟᱢᱟ ᱥᱟᱞᱟᱜ ᱪᱮᱫ ᱢᱚᱛᱞᱚᱵ? ᱵᱟᱹᱧ ᱥᱟᱯᱷᱟ ᱞᱮᱜᱼᱟ᱾ ᱤᱧ ᱫᱚ ᱵᱟᱝ, ᱤᱧ ᱫᱚ ᱵᱟᱝ, ᱤᱧᱟᱹᱜ ᱠᱚᱛᱮ ᱟᱞᱚᱢ ᱡᱚᱫ ᱵᱟᱲᱟᱜᱼᱟ᱾ ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱢᱤᱫ ᱱᱟᱣᱟ ᱵᱞᱚᱜ ᱥᱟᱶᱛᱮ ᱥᱚᱨᱮᱱ ᱵᱨᱟᱫᱟᱨ ᱵᱞᱚᱜ ᱤᱭᱩᱴᱩᱵᱽ ᱪᱮᱱᱮᱞ ᱨᱮ ᱟᱯᱮ ᱠᱚ ᱟᱛᱟᱝ ᱫᱟᱨᱟᱢ᱾ ᱟᱨ ᱱᱤᱛᱚᱜ ᱢᱟ ᱯᱩᱨᱟᱹ ᱥᱮᱛᱟᱜ ᱜᱮ, ᱫᱟᱠᱟ ᱠᱚ ᱩᱛᱩ ᱠᱚ ᱡᱚᱛᱚᱱᱟᱜ ᱤᱥᱤᱱ ᱠᱟᱱᱟ᱾ ᱟᱭᱳ ᱛᱟᱹᱠᱤᱱ ᱫᱚ ᱢᱟᱢᱚ ᱚᱲᱟᱜ ᱨᱮ ᱢᱮᱱᱟᱜ ᱠᱤᱱᱟ, ᱟᱨ ᱟᱹᱞᱤᱧ ᱥᱩᱢᱩᱝ ᱜᱮ᱾ ᱟᱨ ᱱᱩᱭ ᱟᱹᱰᱤ ᱡᱟᱹᱨᱤ ᱠᱷᱚᱡᱽ ᱠᱟᱱᱟᱭ ᱱᱤᱭᱟᱹᱴᱟᱜ, ᱢᱟᱱᱮ ᱦᱚᱞᱟ ᱟᱹᱜᱩ ᱞᱮᱫ ᱛᱟᱦᱮᱱᱟᱹᱧ ᱥᱮ, ᱛᱚ ᱚᱱᱟ ᱡᱚᱢᱮᱜᱼᱟᱭ ᱟᱡ ᱫᱚ᱾ ᱚᱱᱟ ᱦᱚᱸ ᱤᱧ ᱩᱨᱟᱭ ᱠᱟᱹᱱᱟᱹᱧ, ᱟᱡ ᱛᱮᱫᱚ ᱵᱟᱝ ᱜᱮ᱾ ᱟᱡ ᱛᱮᱫᱚ ᱵᱟᱭ ᱩᱨ ᱫᱟᱲᱮᱭᱟᱜ ᱠᱟᱱᱟ, ᱤᱧ ᱩᱨᱟᱭ ᱠᱟᱹᱱᱟᱹᱧ᱾ ᱱᱤᱭᱟᱹ ᱠᱷᱟᱹᱞᱤ ᱩᱨ ᱦᱚᱪᱚᱧ ᱠᱟᱱᱟ ᱟᱨ ᱡᱚᱢ ᱦᱚᱨᱟᱭᱮᱜᱼᱟ, ᱟᱨ ᱤᱧ ᱫᱚ ᱵᱟᱝ ᱜᱮ᱾ ᱤᱧ ᱢᱟᱛᱚ ᱩᱨᱟᱭ ᱠᱟᱹᱱᱟᱹᱧ, ᱡᱚᱢᱮᱜᱼᱟᱭ, ᱤᱧ ᱛᱤᱨᱮ ᱡᱚᱢᱟᱹᱧ? ᱟᱨ ᱱᱩᱭ ᱫᱚ ᱪᱷᱩᱴᱟᱹᱣ ᱠᱟᱱᱟᱭ ᱪᱮᱫ? ᱦᱮᱸ? ᱟᱨ ᱠᱮᱞᱟ ᱧᱮᱞ ᱠᱟᱜᱼᱟ, ᱱᱩᱭ ᱫᱚ ᱚᱱᱟᱜᱮ ᱠᱷᱚᱡᱚᱜ ᱠᱟᱱᱟ᱾ ᱱᱚᱣᱟ ᱢᱟ ᱵᱟᱭ ᱡᱚᱢᱮᱫ, ᱛᱷᱩ ᱜᱤᱰᱤ ᱠᱟᱜ ᱠᱟᱱᱟᱭ᱾ ᱛᱚ ᱪᱚᱞᱚ, ᱛᱮᱦᱮᱧᱟᱜ ᱵᱞᱚᱜ ᱦᱚᱸ ᱱᱚᱰᱮ ᱠᱷᱚᱱ ᱜᱮ ᱮᱦᱚᱵ ᱠᱮᱜᱼᱟᱹᱧ᱾ ᱡᱚᱛᱚ ᱦᱚᱲ ᱧᱮᱞ ᱥᱟᱸᱜᱮ ᱠᱟᱜ ᱛᱟᱵᱚᱱ ᱯᱮ, ᱮᱦᱚᱵ ᱠᱷᱚᱱ ᱢᱩᱪᱟᱹᱫ ᱵᱷᱤᱰᱤᱭᱳ ᱨᱮ ᱥᱚᱸᱜᱮ ᱛᱟᱦᱮᱱ ᱛᱟᱵᱚᱱ ᱯᱮ᱾ ᱪᱚᱞᱚ ᱛᱚᱵᱮ, ᱱᱤᱛᱚᱜ ᱫᱚ ᱞᱟᱦᱟ ᱞᱮᱱ ᱜᱮᱵᱚᱱ᱾ ᱟᱨ ᱱᱩᱭ ᱫᱚ ᱱᱚᱣᱟ ᱩᱨᱟᱭ ᱞᱟᱹᱜᱤᱫ, ᱵᱟᱠᱷᱟᱡ ᱱᱟᱦᱟᱜ ᱵᱮᱲᱟ ᱜᱚᱫᱚᱜᱼᱟᱭ, ᱠᱞᱟᱵᱽ ᱪᱟᱞᱟᱜᱼᱟᱭ ᱱᱟᱦᱟᱜ, ᱛᱚ ᱚᱱᱟ ᱫᱟᱠᱟ ᱡᱚᱢᱟᱭ ᱱᱟᱦᱟᱜ, ᱮᱱᱠᱷᱟᱱ ᱱᱤᱭᱟᱹ ᱢᱟᱲᱟᱝ ᱡᱚᱢ ᱦᱚᱪᱚᱭ ᱞᱮᱜᱮ᱾ ᱚᱱᱟ ᱠᱚᱢᱟ ᱡᱚᱢ ᱦᱩᱭ ᱠᱮᱜᱼᱟ ᱞᱮ, ᱟᱨ ᱱᱤᱛᱚᱜ ᱫᱚ ᱩᱱᱤ ᱫᱟᱠᱟ, ᱟᱨ ᱤᱧᱟᱹᱜ ᱫᱚ ᱱᱚᱜᱼᱚᱭ, ᱤᱧ ᱦᱚᱸ ᱛᱮᱦᱮᱧ ᱥᱮᱛᱟᱜ ᱨᱮ ᱡᱚᱢᱮᱜ, ᱱᱤᱛᱚᱜ 7:45 ᱜᱮ ᱦᱩᱭᱩᱜ ᱠᱟᱱᱟ, ᱛᱟᱣ ᱦᱚᱸ ᱥᱮᱛᱟᱜ ᱨᱮ ᱡᱚᱢᱮᱜ, ᱪᱮᱫᱟᱜ ᱥᱮ ᱛᱮᱦᱮᱧᱟᱜ ᱩᱛᱩ ᱤᱧ ᱠᱩᱥᱤ ᱞᱮᱠᱟᱱᱟᱜ ᱩᱛᱩ᱾ ᱚᱱᱮ ᱫᱚ ᱨᱚᱦᱚᱲ ᱦᱟᱹᱠᱩ ᱟᱨ ᱟᱢᱵᱽᱲᱟ, ᱛᱤᱱᱟᱹᱜ ᱥᱤᱵᱤᱞ! ᱟᱨ ᱱᱩᱭ ᱞᱟᱹᱭᱟ ᱵᱟᱝ ᱥᱤᱵᱤᱞ, ᱠᱷᱟᱡ ᱮᱱᱛᱮ ᱨᱮᱦᱚᱸ ᱡᱚᱢᱮᱜᱼᱟ᱾ ᱪᱮᱫ ᱞᱮᱠᱟ? ᱢᱟ, ᱢᱟ᱾ ᱡᱟᱞᱟᱛᱮᱢ ᱡᱚᱢᱮᱜᱼᱟ, ᱵᱟᱝ ᱥᱤᱵᱤᱞᱮᱢ ᱞᱟᱹᱭᱩᱜᱼᱟ᱾ ᱵᱟᱭ ᱥᱤᱵᱤᱞ ᱠᱟᱱᱟ᱾ ᱦᱮᱸ, ᱟᱢ ᱛᱤᱥ ᱦᱚᱸ ᱚᱱᱠᱟ ᱜᱮ ᱟᱢ ᱛᱤᱥ ᱦᱚᱸ ᱚᱱᱠᱟ ᱵᱟᱢ ᱞᱟᱹᱭᱟ ᱡᱮ ᱥᱤᱵᱤᱞ ᱜᱮᱭᱟ ᱢᱮᱱᱛᱮ᱾ ᱡᱚᱢ ᱫᱚ ᱡᱚᱢᱟᱢ᱾ ᱪᱮᱫ? ᱟᱨ ᱱᱚᱣᱟ ᱠᱚ ᱡᱚᱢ ᱠᱮᱜᱼᱟ ᱞᱮ, ᱱᱤᱢᱠᱤ ᱟᱨᱦᱚᱸ ᱠᱮᱞᱟ᱾ ᱱᱩᱭ ᱚᱱᱟ ᱡᱚᱢ ᱠᱷᱟᱹᱛᱤᱨ ᱜᱮ ᱥᱮᱛᱟᱜ ᱨᱮ ᱦᱮᱡ ᱠᱟᱱᱟᱭ ᱥᱮ? ᱫᱟᱠᱟᱢ ᱡᱚᱢᱟ ᱥᱮ ᱵᱟᱝ ᱱᱤᱛᱚᱜ? ᱢᱟ ᱪᱟᱵᱟᱭᱮᱱᱟ᱾ ᱱᱤᱛᱚᱜ ᱫᱟᱠᱟᱢ ᱡᱚᱢᱟ ᱥᱮ ᱵᱟᱝ? ᱫᱟᱠᱟ ᱵᱟᱢ ᱡᱚᱢᱟ? ᱥᱚᱠᱛᱚ ᱞᱟᱝ ᱫᱟᱞ ᱢᱮᱭᱟ ᱱᱟᱦᱟᱜ᱾ ᱪᱟᱞᱟᱜ ᱢᱮ ᱛᱚᱵᱮ ᱫᱩ ᱟᱯᱮ ᱚᱲᱟᱜ᱾ ᱱᱤᱛᱚᱜ ᱫᱚ ᱤᱧ ᱦᱚᱸ ᱡᱚᱢ ᱞᱟᱹᱜᱤᱫ᱾ ᱯᱷᱳᱱ ᱫᱚ ᱠᱟᱹᱴᱤᱡ ᱪᱟᱨᱡᱽ ᱧᱚᱜ ᱦᱩᱭᱩᱜᱼᱟ᱾ ᱩᱱᱤ ᱠᱞᱟᱵᱽ ᱪᱟᱞᱟᱜᱼᱟᱭ ᱱᱟᱦᱟᱜ, ᱤᱫᱤᱭᱟᱭ ᱱᱟᱦᱟᱜ ᱯᱷᱳᱱ ᱫᱚ ᱟᱡ ᱜᱮ᱾ ᱜᱮᱰᱮ, ᱢᱟᱥᱮ ᱥᱟᱵᱮ ᱢᱮ᱾ ᱚ, ᱱᱚᱝᱠᱟ ᱥᱟᱵᱮ᱾ ᱵᱮᱥ ᱪᱮᱦᱨᱟ ᱥᱟᱵᱮ ᱢᱮ᱾ ᱫᱟᱹᱲᱮᱜᱼᱟᱭ᱾ ᱜᱤᱱᱟᱹ ᱟᱹᱜᱩᱭ ᱢᱮ, ᱩᱛᱩᱧ ᱮᱢᱟᱢᱟ᱾ ᱜᱤᱱᱟᱹ᱾ ᱢᱟ ᱞᱟᱹᱜᱤᱫ ᱟᱹᱜᱩᱭ ᱢᱮ᱾ ᱛᱮᱦᱮᱧ ᱛᱟᱵᱚᱱᱤᱧ ᱞᱟᱹᱭ ᱟᱵᱚᱱ ᱠᱟᱱᱟ, ᱟᱹᱰᱤᱜᱟᱱ ᱥᱟᱦᱟᱱᱤᱧ ᱧᱟᱢ ᱠᱟᱜᱼᱟ᱾ ᱱᱚᱜᱼᱚᱭ ᱫᱚ ᱱᱩᱱᱟᱹᱜ ᱰᱷᱮᱨ, ᱯᱩᱨᱟᱹ ᱛᱤᱱᱟᱹᱜ ᱯᱩᱱ ᱫᱷᱟᱣ ᱛᱤᱧ ᱟᱹᱜᱩ ᱪᱟᱵᱟ ᱟᱠᱟᱜᱼᱟ᱾ ᱢᱚᱴᱟ ᱢᱚᱴᱟ ᱜᱤᱧ ᱵᱟᱠᱩᱵ ᱛᱤᱭᱳᱜ ᱟᱠᱟᱜᱼᱟ ᱛᱚ, ᱦᱟᱢᱟᱞ ᱜᱮ ᱵᱩᱡᱷᱟᱹᱣ ᱠᱟᱱᱟ᱾ ᱠᱤᱪᱷᱩ ᱫᱤᱱ ᱫᱚ ᱱᱟᱦᱟᱜ ᱚᱱᱟ ᱦᱩᱭᱩᱜ ᱜᱮᱛᱤᱧᱟ᱾ ᱟᱨ ᱥᱮᱛᱟᱜ ᱡᱩᱫᱤ ᱯᱟᱞᱦᱟ ᱛᱮ ᱫᱟᱠᱟ ᱵᱟᱲᱟ ᱠᱮᱭᱟᱞᱮ, ᱛᱚ ᱟᱨᱦᱚᱸ ᱵᱟᱧᱪᱟᱣ ᱧᱚᱜ ᱠᱚᱜᱼᱟ᱾ ᱢᱮᱱᱠᱷᱟᱱ ᱮᱠᱞᱟ ᱛᱮ ᱛᱚ, ᱮᱱᱠᱷᱟᱱ ᱯᱟᱞᱦᱟ ᱛᱤᱧ ᱪᱚᱸᱫᱟᱭ ᱠᱷᱟᱱ ᱡᱚᱜ ᱨᱟᱪᱟ ᱟᱨᱦᱚᱸᱧ ᱵᱮᱲᱟᱜᱼᱟ, ᱚᱱᱟ ᱠᱷᱟᱹᱛᱤᱨ᱾ ᱟᱭᱳ ᱛᱟᱦᱮᱱ ᱠᱷᱟᱱ ᱫᱚ ᱵᱟᱱᱟ ᱦᱚᱲ ᱛᱮᱜᱮ᱾ ᱟᱨ ᱛᱮᱦᱮᱧ ᱜᱟᱯᱟ ᱢᱟ ᱩᱱᱤ ᱢᱟᱢᱚ ᱚᱲᱟᱜ ᱮ ᱥᱮᱱᱚᱜ ᱠᱟᱱᱟ ᱛᱚ, ᱟᱹᱭᱩᱵ ᱡᱟᱹᱯᱤᱫ ᱢᱟ᱾ ᱮᱱᱠᱷᱟᱱ ᱚᱱᱟᱛᱮ ᱱᱟᱦᱟᱜ ᱮᱠᱞᱟ ᱛᱮᱫᱚ ᱥᱟᱦᱟᱱ ᱜᱤᱧ ᱴᱷᱮᱠᱟᱣᱮᱜᱼᱟ᱾ ᱟᱨ ᱱᱚᱣᱟ ᱧᱟᱢ ᱟᱹᱜᱩ ᱥᱟᱦᱟᱱ ᱫᱚ ᱛᱤᱱᱟᱹᱜ ᱩᱰᱤᱡᱚᱜᱼᱟ, ᱥᱚᱸᱜᱮ ᱥᱚᱸᱜᱮᱧ ᱪᱟᱵᱟᱭᱮᱜᱼᱟ᱾ ᱛᱮᱦᱮᱧ ᱫᱚ ᱯᱩᱱᱭᱟᱹ ᱜᱮ ᱟᱹᱜᱩ ᱟᱠᱟᱫ ᱠᱚᱣᱟᱭ᱾ ᱛᱮᱦᱮᱧ ᱫᱚ ᱥᱚᱱᱤᱵᱟᱨ ᱠᱟᱱᱟ ᱛᱚ, ᱜᱟᱯᱟ ᱱᱟᱦᱟᱜ ᱨᱳᱵᱵᱟᱨ᱾ ᱮᱱᱠᱷᱟᱱ ᱜᱟᱯᱟ ᱫᱚ ᱱᱟᱦᱟᱜ ᱰᱷᱮᱨ ᱮ ᱟᱹᱜᱩ ᱠᱚᱣᱟ, ᱚᱱᱟ ᱫᱟᱨᱟᱭ ᱛᱮ ᱯᱟᱞᱮ ᱯᱩᱭᱥᱟᱹ ᱥᱟᱨᱮᱡ ᱟᱠᱟᱜᱼᱟ ᱱᱟᱦᱟᱜ, ᱠᱚᱢᱮ ᱟᱹᱜᱩ ᱟᱠᱟᱫ ᱠᱚᱣᱟ ᱛᱮᱦᱮᱧ ᱫᱚ᱾ ᱟᱨ ᱛᱮᱦᱮᱧ ᱫᱚ ᱵᱟᱸᱥᱠᱟᱹᱴᱤᱭᱟᱹ ᱟᱞᱮ ᱥᱩᱨ ᱜᱮᱭᱟ ᱛᱚ, ᱚᱸᱰᱮ ᱵᱚᱞ ᱠᱷᱮᱞ ᱦᱩᱭᱩᱜ ᱠᱟᱱᱟ᱾ ᱟᱡ ᱫᱚ ᱫᱟᱠᱟ ᱠᱚ ᱡᱚᱢ ᱠᱮᱫ ᱛᱮ ᱵᱟᱜᱟᱣᱮᱱᱟᱭ᱾ ᱛᱤᱨᱮ ᱪᱚ, ᱤᱧ ᱫᱚ ᱵᱟᱹᱧ ᱴᱷᱤᱠᱟᱹ ᱞᱮᱫᱟ, ᱤᱧ ᱢᱟ ᱩᱢᱩᱜ ᱤᱧ ᱪᱟᱞᱟᱣ ᱠᱟᱱ ᱛᱟᱦᱮᱱᱟ ᱛᱚ᱾ ᱮᱱᱠᱷᱟᱱ ᱯᱷᱳᱱ ᱠᱚᱫᱚ ᱵᱟᱹᱜᱤ ᱦᱚᱴᱚ ᱠᱟᱜᱼᱟᱭ, ᱠᱷᱟᱹᱞᱤ ᱥᱤᱢᱮ ᱟᱹᱜᱩ ᱦᱚᱴᱚ ᱠᱟᱜ ᱠᱚᱣᱟ ᱟᱨ ᱩᱴᱷᱟᱹᱣᱮᱱᱟᱭ᱾ ᱱᱤᱛᱚᱜ ᱦᱮᱡ ᱠᱟᱛᱮ ᱧᱮᱞᱟ ᱥᱟᱭᱠᱮᱞ ᱦᱚᱸ ᱵᱟᱹᱱᱩᱜᱼᱟ, ᱪᱟᱯᱯᱟᱞ ᱦᱚᱸ ᱵᱟᱹᱱᱩᱜ ᱛᱟᱭᱟ᱾ ᱟᱨ ᱴᱷᱤᱠᱟᱹ ᱫᱟᱲᱮᱭᱟᱜ ᱠᱟᱹᱱᱟᱹᱧ ᱚᱸᱰᱮ ᱜᱮ ᱪᱟᱞᱟᱣ ᱠᱟᱱᱟ, ᱪᱮᱫᱟᱜ ᱥᱮ ᱱᱟᱜ ᱥᱟᱰᱮ ᱠᱟᱱᱟ, ᱮᱱᱟᱝ ᱠᱷᱚᱱᱟᱜ ᱟᱸᱡᱚᱢᱮᱫ ᱟᱹᱧ ᱢᱟᱭᱤᱠ᱾ ᱦᱟᱹᱱᱤ ᱦᱟᱱᱛᱮ ᱨᱮ ᱢᱤᱫᱴᱟᱝ ᱦᱮᱸᱫᱮ ᱥᱮᱛᱟ ᱟᱨ ᱱᱩᱭ ᱢᱤᱫᱴᱟᱝ ᱦᱮᱡ ᱮᱱᱟ᱾ ᱥᱮᱛᱟ ᱫᱚ ᱟᱞᱮ ᱥᱮᱱ ᱟᱹᱰᱤ ᱡᱳᱨ ᱜᱮ ᱥᱚᱥᱛᱟ, ᱵᱟᱵᱟᱨᱮ᱾ ᱪᱮᱫ ᱴᱟᱭᱤᱢ ᱦᱩᱭᱱᱟ? ᱪᱮᱫ ᱴᱟᱭᱤᱢ ᱦᱩᱭᱱᱟ? ᱤᱧ ᱫᱩᱧ ᱪᱟᱞᱟᱣ ᱞᱮᱱ ᱛᱟᱦᱮᱱᱟ ᱵᱚᱞ ᱠᱷᱮᱞ ᱧᱮᱞ, ᱵᱟᱸᱥᱠᱟᱹᱴᱤᱭᱟᱹ ᱨᱮ ᱦᱩᱭᱩᱜ ᱠᱟᱱ ᱛᱟᱦᱮᱱᱟ ᱟᱞᱮ ᱥᱩᱨ ᱨᱮ᱾ ᱦᱮᱸ᱾ ᱟᱨ ᱧᱮᱞ ᱟᱹᱜᱩ ᱠᱮᱫ ᱟᱹᱧ ᱵᱟᱨᱭᱟ ᱠᱷᱮᱞ ᱟᱨ ᱱᱤᱛᱚᱜ ᱫᱚᱧ ᱨᱩᱣᱟᱹᱲ ᱠᱟᱱᱟ᱾ ᱦᱮᱸ, ᱨᱩᱣᱟᱹᱲ ᱠᱟᱱᱟᱢ, ᱟᱹᱰᱤᱢ ᱨᱩᱣᱟᱹᱲ ᱠᱟᱱᱟ ᱠᱷᱟᱹᱞᱤ᱾ ᱩᱢ ᱠᱟᱱᱟᱢ ᱛᱟᱦᱮᱸᱫ? ᱩᱢ ᱠᱟᱱᱟᱹᱧ᱾ ᱩᱢ ᱠᱟᱛᱮ ᱜᱤᱧ ᱪᱟᱞᱟᱣ ᱠᱟᱱᱟ᱾ ᱦᱚᱞᱟ ᱠᱷᱚᱱ ᱱᱤᱭᱟᱹ ᱡᱟᱢᱟ ᱜᱮ ᱦᱚᱨᱚᱜ ᱠᱟᱱᱟ? ᱡᱟᱢᱟ ᱥᱟᱞᱟᱜ ᱪᱮᱫ ᱢᱚᱛᱞᱚᱵ? ᱵᱟᱹᱧ ᱥᱟᱯᱷᱟ ᱞᱮᱫᱼᱟ᱾ ᱤᱧ ᱫᱚ ᱵᱟᱝ, ᱤᱧ ᱫᱚ ᱵᱟᱝ, ᱤᱧᱟᱹᱜ ᱠᱚᱛᱮ ᱟᱞᱚᱢ ᱡᱚᱫ ᱵᱟᱲᱟᱜᱼᱟ᱾ ᱱᱮ, ᱵᱟᱹᱧ ᱡᱚᱫᱚᱜ ᱠᱟᱱᱟ᱾ ᱦᱟᱱᱮ᱾ ᱡᱚᱫ ᱦᱩᱭᱮᱱ ᱫᱚ᱾ ᱩᱢ ᱵᱟᱢ ᱩᱢ ᱠᱟᱱᱟ, ᱦᱚᱞᱟ ᱦᱚᱸ ᱵᱟᱢ ᱩᱢ ᱠᱟᱱᱟ᱾ ᱤᱧ ᱵᱟᱲᱟᱭᱟ, ᱦᱚᱞᱟ ᱦᱚᱸ ᱵᱟᱢ ᱩᱢ ᱠᱟᱱᱟ, ᱛᱮᱦᱮᱧ ᱦᱚᱸ ᱵᱟᱝ᱾ ᱞᱟᱹᱭ ᱞᱮᱠᱷᱟᱱᱤᱧ ᱯᱟᱹᱛᱭᱟᱹᱣ ᱜᱚᱫᱚᱜᱼᱟ᱾ ᱪᱮᱫ? ᱨᱟᱵᱟᱝ ᱫᱤᱱ ᱥᱮᱢ ᱩᱢᱩᱜᱼᱟ? ᱯᱟᱹᱛᱭᱟᱹᱣ ᱨᱮᱱᱟᱜ ᱪᱮᱫ ᱫᱚᱨᱠᱟᱨ? ᱟᱢ ᱜᱮ ᱵᱟᱢ ᱩᱢ ᱟᱠᱟᱱᱟ ᱟᱨ ᱤᱧᱮᱢ ᱯᱟᱹᱛᱭᱟᱹᱣ ᱦᱚᱪᱚᱧ ᱠᱟᱱᱟ᱾ ᱟᱪᱪᱷᱟ, ᱴᱷᱤᱠ ᱜᱮᱭᱟ, ᱵᱟᱹᱧ ᱩᱢ ᱠᱟᱱᱟ᱾ ᱡᱚᱰᱚ᱾ ᱦᱳᱭᱛᱳ ᱡᱚᱰᱚ ᱜᱮ᱾ ᱚᱱᱟ ᱥᱩᱭᱮᱴᱟᱨ ᱠᱚ ᱟᱞᱚᱢ ᱦᱚᱨᱚᱜ ᱵᱟᱲᱟᱭᱟ, ᱡᱟᱦᱟᱸ ᱛᱤᱱᱟᱹᱜ ᱚᱸᱡᱽᱨᱟ ᱡᱚᱛᱚ ᱞᱟᱴᱷᱟᱜ ᱠᱟᱱᱟ ᱚᱸᱰᱮ ᱜᱮ᱾ ᱴᱷᱤᱠ ᱜᱮᱭᱟ᱾ ᱯᱮᱱᱴ ᱚᱱᱟ ᱞᱟᱹᱜᱤᱫ ᱥᱟᱯᱷᱟ ᱮ ᱦᱚᱨᱚᱜ ᱠᱟᱱᱟ᱾ ᱦᱤᱜ ᱠᱟᱱᱟ᱾ ᱠᱷᱩᱪᱨᱟᱹᱢ ᱧᱟᱢ ᱠᱟᱫᱟ? ᱠᱷᱩᱪᱨᱟᱹ ᱫᱚ ᱪᱮᱫ? ᱪᱮᱫ ᱞᱟᱝ ᱩᱛᱩᱭ ᱛᱟᱦᱮᱸᱫ? ᱪᱟᱵᱟ ᱞᱮᱱ ᱛᱟᱦᱮᱸᱫ? ᱫᱟᱹᱞ ᱫᱚ ᱵᱟᱝ᱾ ᱫᱟᱹᱞ ᱫᱚ ᱵᱟᱝ, ᱡᱤᱞ ᱦᱚᱸ ᱵᱟᱝ᱾ ᱦᱮᱸ᱾ ᱫᱟᱹᱞ ᱫᱚ ᱵᱟᱝ, ᱡᱤᱞ ᱦᱚᱸ ᱵᱟᱝ᱾ ᱦᱮᱸ? ᱪᱮᱫ ᱞᱟᱝ ᱩᱛᱩᱭᱟ? ᱚᱱᱟᱧ ᱠᱩᱞᱤᱭᱮᱫ ᱢᱮ, ᱪᱮᱫ ᱩᱛᱩ ᱦᱩᱭᱩᱜᱼᱟ? ᱡᱟᱦᱟᱱᱟᱜ ᱜᱮ, ᱡᱟᱦᱟᱱᱟᱜ ᱩᱛᱩ ᱥᱟᱱᱟᱭᱮᱫ ᱢᱮ, ᱚᱱᱟ ᱜᱮ ᱩᱛᱩᱭ ᱢᱮ᱾ ᱪᱮᱫ ᱡᱟᱦᱟᱱᱟᱜ ᱫᱚ? ᱟᱫᱚ ᱤᱧ ᱫᱚ ᱪᱤᱠᱟᱹᱧ ᱵᱟᱲᱟᱭᱟ ᱟᱢ ᱪᱮᱫ ᱮᱢ ᱩᱛᱩᱭᱟ? ᱛᱚᱵᱮ ᱴᱷᱤᱠ ᱜᱮᱭᱟ, ᱟᱢ ᱫᱚ ᱵᱩᱞᱩᱝ ᱥᱟᱶ ᱡᱚᱢ ᱢᱮ᱾ ᱦᱟᱱᱟᱛᱮ ᱢᱤᱫ ᱫᱷᱟᱣ, ᱱᱚᱣᱟᱛᱮ ᱢᱤᱫ ᱫᱷᱟᱣ ᱮᱢ ᱡᱚᱫᱚᱜ ᱠᱟᱱᱟ᱾ ᱩᱢ ᱢᱟ ᱵᱟᱢ ᱩᱢᱩᱜᱼᱟ᱾ ᱵᱟᱹᱧ ᱩᱢ ᱟᱠᱟᱱᱟ, ᱟᱢ ᱥᱮᱫ ᱛᱮ᱾ ᱵᱟᱝ ᱩᱢ ᱟᱠᱟᱱ ᱵᱟᱠᱷᱟᱱ᱾ ᱟᱨ ᱥᱤᱢ ᱢᱟ ᱯᱩᱱᱭᱟᱹ ᱜᱮᱢ ᱟᱹᱜᱩ ᱠᱟᱜ ᱠᱚᱫᱚ᱾ ᱦᱮᱸ? ᱥᱚᱱᱤᱵᱟᱨ ᱠᱟᱱ ᱫᱚ ᱪᱮᱫ? ᱥᱩᱱᱩᱢ ᱫᱚ ᱵᱟᱭ ᱞᱚ ᱞᱮᱱᱟ ᱥᱚᱱᱤᱵᱟᱨ ᱠᱟᱱ ᱫᱚ? ᱜᱟᱹᱰᱤ ᱨᱮᱱᱟᱜ ᱥᱩᱱᱩᱢ ᱵᱟᱭ ᱞᱚ ᱞᱮᱱᱟ? ᱦᱮᱸ, ᱵᱟᱝ ᱜᱮ᱾ ᱦᱟᱹᱠᱩ ᱠᱚ ᱟᱹᱜᱩ ᱠᱚ ᱠᱷᱟᱱ ᱦᱟᱛᱟᱣ ᱠᱚ ᱛᱚᱵᱮ, ᱦᱮᱸ? ᱦᱮᱸ? ᱦᱳᱭ᱾ ᱜᱤᱱᱟᱹ ᱨᱮ ᱪᱮᱫ ᱤᱧ ᱞᱚᱦᱚᱫᱟᱜ ᱢᱮ ᱛᱟᱦᱮᱱᱟ? ᱵᱟᱢ ᱡᱚᱢ ᱠᱟᱜᱼᱟ? ᱦᱚᱸ, ᱡᱚᱢ ᱠᱟᱜ ᱟᱢ ᱥᱟᱹᱨᱤ? ᱥᱟᱹᱨᱤᱢ ᱡᱚᱢ ᱠᱟᱜᱼᱟ? ᱦᱳᱭ᱾ ᱧᱮᱞᱟᱹᱧ᱾ ᱧᱮᱞᱟᱹᱧ᱾ ᱚᱱᱟ ᱫᱚ ᱪᱮᱫ ᱠᱟᱱᱟ? ᱪᱮᱫ ᱠᱟᱱᱟ? ᱛᱚ ᱩᱱᱤ ᱢᱟ ᱪᱟᱞᱟᱣᱮᱱᱟᱭ ᱫᱚᱠᱟᱱ, ᱟᱨ ᱤᱧ ᱫᱚ ᱛᱟᱦᱮᱱ ᱱᱚᱜᱼᱚᱭ ᱱᱟᱹᱠᱤᱪᱚᱜ ᱠᱟᱱ ᱛᱟᱦᱮᱱᱟᱹᱧ ᱟᱨ ᱦᱮᱡ ᱧᱟᱢ ᱠᱤᱫᱤᱧᱟᱭ ᱤᱱᱟᱹᱜ ᱛᱮᱜᱮ᱾ ᱛᱚ ᱱᱤᱛᱚᱜ ᱢᱟ ᱟᱹᱭᱩᱵ ᱩᱛᱟᱹᱨ ᱮᱱᱟ, 4ᱴᱟ ᱦᱩᱭᱱᱟ, 4 ᱵᱟᱡᱮ ᱩᱛᱟᱹᱨ ᱜᱮ ᱦᱮᱡ ᱟᱠᱟᱱᱟᱭ᱾ ᱴᱷᱤᱠᱟᱹᱭᱟ ᱛᱚ ᱱᱟᱦᱟᱜ ᱤᱧᱟᱹᱜ ᱫᱚᱠᱟᱱ ᱴᱟᱭᱤᱢ ᱪᱟᱞᱟᱜ ᱦᱩᱭᱩᱜ ᱛᱤᱧᱟᱹ ᱦᱟᱸᱜ, ᱚᱱᱟ ᱪᱤᱠᱟᱹ ᱪᱟᱞᱟᱜ ᱠᱟᱱᱟ᱾ ᱛᱮᱦᱮᱧ ᱫᱚ ᱥᱟᱹᱨᱤᱜᱮ ᱩᱢ ᱦᱚᱸ ᱵᱟᱝ ᱩᱢ ᱠᱟᱱᱟᱭ, ᱚᱱᱟ ᱠᱷᱮᱞ ᱧᱮᱞ ᱫᱟᱨᱟᱭ ᱛᱮᱜᱮ᱾ ᱛᱚ ᱩᱱᱤ ᱢᱟ ᱪᱟᱞᱟᱣᱮᱱᱟ, ᱱᱤᱛᱚᱜ ᱤᱧᱟᱹᱜ ᱠᱟᱹᱢᱤ ᱦᱩᱭᱩᱜ ᱛᱤᱧᱟᱹ, ᱡᱚᱜ ᱨᱟᱪᱟ, ᱤᱥᱤᱱ ᱵᱟᱥᱟᱝ᱾ ᱟᱭᱳ ᱛᱟᱹᱠᱤᱱ ᱢᱟᱠᱤᱱ ᱪᱟᱞᱟᱣ ᱠᱟᱱᱟ ᱢᱟᱢᱚ ᱚᱲᱟᱜ, ᱩᱱᱠᱤᱱ ᱦᱚᱞᱟ ᱢᱟᱦᱫᱮᱨ ᱠᱷᱚᱱᱟᱜ ᱢᱟᱢᱚ ᱚᱲᱟᱜ ᱨᱮᱜᱮ ᱦᱮᱱᱟᱜ ᱠᱤᱱᱟ᱾ ᱛᱚ ᱪᱚᱞᱚ ᱢᱟᱲᱟᱝ ᱱᱟᱹᱠᱤᱡ ᱞᱮᱱ ᱜᱤᱧ᱾ ᱱᱚᱛᱮ ᱨᱮ ᱥᱩᱠᱨᱤ ᱫᱟᱠᱟᱧ ᱮᱢ ᱠᱟᱜ ᱠᱤᱱᱟ᱾ ᱪᱮᱫ ᱞᱮᱠᱟ ᱠᱤᱱ ᱨᱮᱯᱮᱡ ᱠᱟᱱᱟ ᱵᱟᱵᱟ ᱨᱮ, ᱢᱤᱫ ᱜᱷᱟᱹᱲᱤᱡ ᱵᱟᱹᱠᱤᱱ ᱧᱮᱞ ᱢᱮᱠᱷᱟᱡ ᱥᱚᱠᱛᱚ ᱠᱤᱱ ᱯᱟᱸᱡᱟ ᱟᱹᱪᱩᱨᱟ᱾ ᱜᱚᱴᱟ ᱠᱤᱱ ᱯᱟᱸᱡᱟ ᱠᱤᱫᱤᱧᱟ ᱫᱟᱜ ᱞᱩ ᱠᱚ᱾ ᱚᱱᱟᱛᱤᱧ ᱮᱢ ᱠᱟᱜ ᱠᱤᱱᱟ᱾ ᱟᱨ ᱮᱢᱟ ᱠᱤᱱ ᱠᱟᱱ ᱠᱷᱟᱡ ᱚᱱᱮ ᱡᱚᱢ ᱫᱚ ᱵᱷᱟᱹᱜᱤ ᱵᱟᱹᱠᱤᱱ ᱡᱚᱢᱮᱜᱼᱟ᱾ ᱟᱹᱰᱤ ᱩᱛᱟᱹᱨ ᱫᱚ ᱵᱟᱝ, ᱱᱚᱜᱼᱚᱭ 5:30ᱴᱟ ᱠᱚ ᱦᱩᱭ ᱠᱟᱱᱟ, ᱛᱟᱣ ᱦᱚᱸ ᱟᱹᱰᱤ ᱧᱤᱫᱟᱹ ᱵᱩᱡᱷᱟᱹᱜ ᱠᱟᱱᱟ᱾ ᱟᱨ ᱛᱮᱦᱮᱧ ᱜᱟᱯᱟ ᱫᱚ ᱨᱟᱵᱟᱝ ᱫᱤᱱ ᱛᱚ ᱥᱚᱸᱜᱮ ᱜᱮ ᱧᱤᱫᱟᱹᱜ ᱠᱟᱱᱟ᱾ ᱛᱚ ᱚᱱᱟ ᱞᱩᱜᱽᱲᱤ ᱠᱚᱧ ᱦᱟᱹᱨ ᱞᱮᱜᱮ ᱞᱟᱦᱟ, ᱚᱸᱰᱮ ᱚᱱᱛᱮ ᱨᱮ ᱚᱱᱮ ᱫᱟᱠᱟᱧ ᱪᱚᱸᱫᱟ ᱟᱠᱟᱫᱼᱟ᱾ ᱵᱟᱨ ᱦᱚᱲ ᱜᱮᱭᱟᱞᱤᱧ ᱛᱚ, ᱚᱱᱟᱛᱮ ᱠᱚᱢ ᱪᱩᱞᱩᱡ ᱜᱮ ᱥᱚᱸᱜᱮ ᱤᱥᱤᱱᱚᱜᱼᱟ ᱱᱟᱦᱟᱜ᱾ ᱟᱨ ᱩᱛᱩ ᱫᱚ ᱦᱟᱯᱮ ᱪᱮᱫ ᱩᱛᱩᱭᱮᱫ ᱟᱹᱧ᱾ ᱱᱤᱛᱚᱜ ᱫᱚ ᱱᱚᱣᱟ ᱥᱟᱹᱲᱤ ᱞᱩᱜᱽᱲᱤ ᱠᱚᱧ ᱦᱟᱹᱨ ᱠᱟᱜᱼᱟ᱾ ᱟᱹᱰᱤᱜᱟᱱ ᱧᱤᱫᱟᱹᱭᱮᱱᱟ, ᱵᱟᱝᱠᱷᱟᱱ ᱱᱟᱦᱟᱜ ᱨᱚᱦᱚᱲ ᱵᱟᱹᱲᱛᱤ ᱜᱚᱫᱚᱜᱼᱟ᱾ ᱫᱟᱠᱟ ᱢᱟ ᱛᱩᱱᱩᱢ ᱠᱮᱜ ᱟᱹᱧ, ᱵᱟᱝ ᱤᱥᱤᱱ ᱟᱠᱟᱱᱟ᱾ ᱛᱚ ᱤᱧ ᱢᱟ ᱞᱟᱹᱭ ᱠᱟᱜ ᱯᱮᱭᱟᱹᱧ, ᱟᱞᱮᱭᱟᱜ ᱥᱟᱥᱟᱝ ᱨᱤᱫ ᱫᱷᱤᱨᱤ ᱵᱟᱹᱱᱩᱜᱼᱟ᱾ ᱛᱚ ᱚᱸᱰᱮ ᱪᱟᱞᱟᱜ ᱠᱟᱹᱱᱟᱹᱧ ᱫᱚ ᱥᱟᱥᱟᱝ ᱨᱤᱫ ᱩᱛᱩ ᱪᱚᱸᱫᱟ ᱵᱟᱠᱷᱨᱟ, ᱤᱱᱟᱹᱜ ᱛᱮ ᱫᱟᱠᱟ ᱤᱥᱤᱱᱚᱜ ᱛᱤᱧᱟᱹ᱾ ᱚᱱᱟ ᱠᱷᱟᱹᱛᱤᱨ ᱱᱚᱜᱼᱚᱭ ᱱᱤᱭᱟᱹ ᱦᱚᱯᱚᱱ ᱜᱤᱱᱟᱹ ᱨᱮ ᱥᱟᱥᱟᱝ ᱢᱚᱥᱞᱟ ᱠᱚ ᱧᱟᱢ ᱴᱷᱤᱠ ᱠᱟᱜ ᱟᱹᱧ᱾ ᱟᱨ ᱱᱤᱛᱚᱜ ᱫᱚ ᱪᱟᱞᱟᱣ ᱞᱮᱱ ᱜᱤᱧ ᱥᱟᱥᱟᱝ ᱨᱤᱫ, ᱛᱟᱨᱯᱚᱨᱮ ᱱᱚᱣᱟ ᱟᱡ ᱤᱱᱟᱹᱛᱮ ᱤᱧ ᱨᱤᱫ ᱵᱟᱲᱟ ᱛᱮ ᱫᱟᱠᱟ ᱤᱥᱤᱱᱚᱜᱼᱟ᱾ ᱫᱟᱠᱟ ᱟᱬᱤᱡ ᱠᱟᱛᱮ ᱛᱟᱨᱯᱚᱨᱮ ᱥᱤᱫᱷᱟᱹ ᱩᱛᱩ ᱪᱚᱸᱫᱟ᱾ ᱟᱫᱚ ᱤᱱᱟᱹᱜ ᱛᱮ ᱟᱡ ᱦᱚᱸ ᱫᱚᱠᱟᱱ ᱠᱷᱚᱱᱟᱜ ᱦᱤᱡᱩᱜᱼᱟ, ᱪᱮᱫ ᱩᱛᱩᱭᱮᱫᱼᱟ ᱞᱤᱧ ᱱᱟᱦᱟᱜ, ᱚᱱᱟᱛᱮ ᱥᱟᱥᱟᱝ ᱠᱚ ᱨᱤᱫ ᱨᱮᱰᱤ ᱦᱟᱛᱟᱲ ᱠᱮᱜ ᱟᱹᱧ᱾ ᱛᱚ ᱪᱚᱞᱚ, ᱱᱤᱛᱚᱜ ᱫᱚ ᱪᱟᱞᱟᱣ ᱞᱮᱱ ᱜᱮᱵᱚᱱ᱾ ᱛᱮᱦᱮᱧᱟᱜ ᱩᱛᱩ ᱦᱚᱸ ᱛᱟᱵᱚᱱ ᱱᱚᱜᱼᱚᱭ ᱫᱟᱹᱞ ᱜᱮ᱾ ᱟᱨ ᱱᱤᱛᱚᱜ ᱫᱚ ᱡᱚᱢᱮᱜᱼᱟ ᱞᱮ᱾ ᱱᱩᱭ ᱫᱚᱠᱟᱱ ᱠᱷᱚᱱᱟᱜ ᱞᱚᱜᱮ ᱜᱮ ᱦᱮᱡ ᱠᱟᱱᱟᱭ ᱛᱟᱦᱮᱱ ᱛᱮᱦᱮᱧ ᱥᱮ᱾ ᱫᱟᱹᱞ ᱩᱛᱩ ᱜᱮ ᱟᱨ ᱚᱱᱮ ᱢᱤᱫᱴᱮᱱ ᱵᱤᱞᱤ ᱟᱹᱜᱩ ᱞᱮᱜᱼᱟᱭ, ᱚᱱᱟ ᱫᱚ ᱚᱢᱞᱮᱴ᱾ ᱚᱱᱮ ᱨᱚᱝᱜᱚ ᱨᱚᱝᱜᱚ ᱵᱮᱱᱟᱣ ᱠᱟᱛᱮ ᱛᱟᱣᱟ ᱥᱚᱠᱛᱚ ᱯᱟᱛᱞᱟ ᱜᱮ ᱛᱟᱦᱮᱸ ᱠᱟᱱᱟ᱾ ᱱᱩᱭ ᱢᱟᱛᱚ ᱠᱤᱨᱤᱧ ᱵᱟᱝ ᱠᱤᱨᱤᱧ ᱱᱟᱣᱟᱱᱟᱜ᱾ ᱠᱤᱨᱤᱧ ᱟᱹᱢᱟᱹᱧ ᱱᱟᱜ ᱜᱟᱯᱟ ᱥᱮᱫ᱾ ᱦᱮᱸ, ᱜᱟᱯᱟ ᱜᱮ ᱵᱟᱝ ᱥᱮᱴᱮᱨᱚᱜᱼᱟ ᱟᱢᱟᱜ᱾ ᱛᱚ ᱱᱤᱛᱚᱜ ᱩᱱᱤ ᱢᱟ ᱡᱚᱢ ᱮᱦᱚᱵ ᱠᱮᱜᱼᱟ, ᱤᱧ ᱦᱚᱸ ᱡᱚᱢ ᱞᱟᱹᱜᱤᱫ᱾ ᱨᱮᱭᱟᱲ ᱠᱟᱱᱟ, ᱨᱟᱲᱮᱡᱚᱜᱼᱟ ᱥᱮ ᱱᱟᱦᱟᱜ, ᱵᱟᱠᱷᱟᱱ ᱟᱨ ᱵᱟᱝ ᱡᱚᱢ ᱥᱟᱱᱟᱣᱟ᱾ ᱨᱟᱲᱮᱡ ᱞᱮᱱᱠᱷᱟᱱ ᱨᱮᱭᱟᱲ ᱜᱮ ᱵᱩᱡᱷᱟᱹᱜᱼᱟ ᱛᱚ᱾